ᱥᱮᱫᱟᱭ ᱫᱩᱞᱟᱹᱲ ᱨᱟᱥᱟᱭ ᱫᱤᱥᱟᱹᱭ ᱧᱮᱞᱮ ᱨᱟᱥᱟ ᱧᱩᱴᱩᱜ ᱦᱮᱲᱮᱢ᱾ ᱥᱮᱫᱟᱭ ᱫᱩᱞᱟᱹᱲ ᱨᱟᱥᱟᱭ ᱫᱤᱥᱟᱹᱭ ᱧᱮᱞᱮ ᱨᱟᱥᱟ ᱧᱩᱴᱩᱜ ᱦᱮᱲᱮᱢ᱾ ᱜᱩᱨᱩ ᱦᱚᱲ ᱡᱩᱨᱤ ᱛᱟᱢ ᱫᱚᱭ ᱠᱩᱲᱤᱭᱮᱱᱟ, ᱢᱚᱱ ᱛᱟᱭ ᱫᱚ ᱰᱟᱺᱜᱩᱣᱟᱹ ᱨᱩᱣᱟᱹᱲᱮ᱾ ᱥᱳ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱪᱚᱠ ᱫᱟᱸᱥᱟᱭ ᱵᱷᱤᱰᱤᱭᱳ ᱠᱟᱱᱟ᱾ ᱛᱚ ᱱᱤᱭᱟᱹ ᱵᱚᱴᱟ ᱡᱟᱦᱟᱸᱭ ᱦᱤᱨᱳ ᱞᱮᱠᱟ ᱛᱟᱦᱮᱸ ᱠᱟᱱᱟ, ᱩᱱᱠᱤᱱ ᱫᱚ ᱠᱟᱱᱟ ᱠᱤᱱ ᱢᱟᱱᱛᱨᱤ ᱢᱟᱨᱟᱱᱰᱤ ᱟᱨ ᱢᱩᱠᱮᱥ ᱟᱨ ᱯᱨᱮᱢᱥᱤᱞᱟ᱾ ᱳᱠᱮ, ᱛᱚ ᱜᱟᱛᱮ ᱠᱚ, ᱱᱤᱭᱟᱹ ᱵᱚᱴᱟ ᱡᱟᱦᱟᱸᱭ ᱥᱮᱨᱮᱧ ᱠᱟᱫ ᱛᱟᱵᱚᱱᱟ, ᱩᱱᱤ ᱠᱟᱱ ᱛᱟᱵᱚᱱᱟ ᱥᱟᱧᱡᱩ ᱢᱩᱨᱢᱩ, ᱟᱨ ᱡᱟᱦᱟᱸᱭ ᱞᱤᱨᱤᱠᱥ ᱮᱱᱮ ᱥᱮᱨᱮᱧ ᱚᱞ ᱠᱟᱫ ᱛᱟᱵᱚᱱᱟ, ᱩᱱᱤ ᱠᱟᱱ ᱛᱟᱵᱚᱱᱟ ᱥᱟᱧᱡᱩ ᱢᱩᱨᱢᱩ᱾ ᱳᱠᱮ, ᱛᱚ ᱜᱟᱛᱮ ᱠᱚ, ᱱᱤᱭᱟᱹ ᱵᱚᱴᱟ ᱡᱟᱦᱟᱸᱭ ᱰᱟᱭᱨᱮᱠᱴᱚᱨ ᱠᱟᱫ ᱛᱟᱵᱚᱱᱟ, ᱩᱱᱤ ᱠᱟᱱ ᱛᱟᱵᱚᱱᱟ ᱥᱟᱧᱡᱩ ᱢᱩᱨᱢᱩ᱾ ᱟᱨ ᱡᱩᱫᱤ ᱯᱚᱭᱥᱟ ᱠᱷᱚᱨᱪᱟ ᱠᱟᱱᱟ ᱱᱤᱭᱟᱹ ᱵᱷᱤᱰᱤᱭᱳ ᱨᱮ, ᱡᱩᱫᱤ ᱯᱚᱭᱥᱟ ᱠᱷᱚᱨᱪᱟ ᱠᱟᱱᱟ ᱱᱤᱭᱟᱹ ᱵᱷᱤᱰᱤᱭᱳ ᱨᱮ, ᱠᱷᱚᱨᱪᱟ ᱪᱩᱠᱟᱹᱣ ᱮᱱᱟ, ᱩᱱᱤ ᱫᱚ ᱥᱟᱧᱡᱩ ᱢᱩᱨᱢᱩ ᱜᱮ ᱠᱷᱚᱨᱪᱟ ᱠᱟᱫ ᱛᱟᱵᱚᱱᱟ᱾ ᱳᱠᱮ, ᱛᱚ ᱜᱟᱛᱮ ᱠᱚ, ᱱᱤᱭᱟᱹ ᱵᱚᱴᱟ ᱡᱟᱦᱟᱸᱭ ᱠᱮᱢᱮᱨᱟ ᱠᱟᱫ ᱛᱟᱵᱚᱱᱟ, ᱩᱱᱤ ᱠᱟᱱ ᱛᱟᱵᱚᱱᱟ ᱥᱟᱧᱡᱩ ᱢᱩᱨᱢᱩ ᱟᱨ ᱯᱚᱝᱠᱚᱡᱽ ᱴᱩᱰᱩ, ᱱᱩᱠᱤᱱ ᱵᱟᱱᱟᱨ ᱢᱤᱞᱟᱹᱣ ᱠᱟᱛᱮ ᱠᱤᱱ ᱠᱮᱢᱮᱨᱟ ᱠᱟᱫᱟ᱾ ᱳᱠᱮ, ᱛᱚ ᱜᱟᱛᱮ ᱠᱚ, ᱱᱤᱭᱟᱹ ᱵᱚᱴᱟ ᱡᱟᱦᱟᱸᱭ ᱥᱮᱨᱮᱧ ᱠᱚ ᱥᱟᱶᱛᱮ ᱵᱟᱱᱟᱢ ᱢᱤᱞᱟᱹᱣ ᱠᱟᱛᱮ ᱢᱤᱭᱩᱡᱤᱠ ᱠᱟᱫ ᱛᱟᱵᱚᱱᱟ, ᱩᱱᱤ ᱫᱚ ᱠᱟᱱ ᱛᱟᱵᱚᱱᱟᱭ ᱯᱨᱚᱛᱟᱯ ᱢᱩᱨᱢᱩ᱾ ᱳᱠᱮ, ᱥᱳ ᱱᱤᱭᱟᱹ ᱨᱮ ᱡᱟᱦᱟᱸᱭ ᱮᱰᱤᱴ ᱠᱟᱫ ᱛᱟᱵᱚᱱᱟ, ᱩᱱᱤ ᱠᱟᱱ ᱛᱟᱵᱚᱱᱟᱭ ᱵᱟᱹᱵᱩ ᱛᱟᱞᱟ ᱨᱟᱡᱽ ᱴᱩᱰᱩ᱾ ᱳᱠᱮ, ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮᱫ ᱯᱮ, ᱛᱚ ᱦᱚᱸᱜᱼᱚᱭ ᱱᱤᱭᱟᱹ ᱪᱮᱱᱮᱞ ᱪᱟᱞᱟᱣ ᱛᱮ ᱪᱮᱱᱮᱞ ᱥᱟᱵᱥᱠᱨᱟᱭᱤᱵ ᱠᱚ, ᱵᱤᱞᱠᱩᱞ ᱯᱷᱨᱤ ᱵᱷᱤᱰᱤᱭᱳ ᱯᱮ ᱧᱮᱞ ᱠᱚ ᱯᱮ ᱥᱟᱵᱚᱱ᱾ ᱳᱠᱮ, ᱭᱟᱨ ᱜᱟᱛᱮ ᱠᱚ, ᱵᱷᱤᱰᱤᱭᱳ ᱢᱚᱡᱽ ᱛᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱵᱚᱞᱟ ᱵᱷᱤᱰᱤᱭᱳ ᱧᱮᱞ ᱥᱮᱫ ᱛᱮ ᱥᱟᱵᱥᱠᱨᱟᱭᱤᱵ ᱯᱮ, ᱫᱮᱥᱟᱱ ᱥᱟ ᱢᱮᱱᱟᱜ ᱭᱟᱨ᱾ ᱥᱮᱫᱟᱭ ᱫᱩᱞᱟᱹᱲ ᱨᱟᱥᱟᱭ ᱫᱤᱥᱟᱹᱭ ᱧᱮᱞᱮ